ᱞᱟᱲᱣᱟ ᱚᱞᱪᱤᱠᱤ, ᱞᱟᱲᱣᱟ ᱵᱩᱜᱲᱤ ᱚᱞᱪᱤᱠᱤ᱾ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱠᱟᱹᱴᱤᱡ ᱨᱟᱯ ᱥᱟᱺᱦᱤᱡ ᱵᱚᱱ ᱨᱚᱲᱟ, ᱴᱷᱤᱠ ᱜᱮᱭᱟ? ᱛᱚ ᱚᱠᱚᱭ ᱦᱚᱸ ᱟᱹᱲᱤᱥ ᱫᱚ ᱟᱞᱚᱯᱮ ᱵᱩᱡᱽ ᱛᱟᱵᱚᱱᱟ᱾ ᱪᱚᱞᱚ, ᱛᱮᱦᱮᱧ ᱫᱚ ᱢᱤᱫᱴᱮᱱ ᱚᱞᱪᱤᱠᱤ ᱵᱤᱨᱳᱫᱷᱤᱧ ᱟᱹᱜᱩ ᱠᱟᱭ ᱛᱟᱵᱚᱱᱟ ᱟᱵᱚ ᱛᱟᱞᱟᱨᱮ᱾ ᱛᱚ ᱛᱮᱦᱮᱧ ᱫᱚ ᱠᱟᱹᱴᱤᱡ ᱯᱟᱹᱣᱨᱟᱹ ᱥᱟᱞᱟᱜ ᱵᱚᱱ ᱪᱟᱠᱷᱟᱭ ᱛᱟᱭᱟ᱾ ᱪᱟᱠᱷᱟᱭ ᱛᱟᱭᱟ ᱵᱚᱞᱛᱮ ᱠᱟᱹᱴᱤᱡ ᱨᱤᱯᱞᱟᱭ ᱵᱚᱱ ᱮᱢᱟᱭᱟ ᱪᱮᱫ ᱠᱚᱭ ᱨᱚᱲ ᱠᱟᱫᱟ᱾ ᱪᱚᱞᱚ ᱛᱟᱦᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱠᱚᱲᱟ ᱨᱚᱲᱮᱫ ᱠᱟᱱ, ᱱᱩᱭ ᱵᱟᱹᱵᱩ ᱠᱚᱲᱟ, ᱱᱩᱭ ᱵᱷᱤᱰᱤᱭᱳ ᱨᱮᱱ ᱚᱱᱟᱨ ᱥᱮ ᱱᱩᱭ ᱵᱷᱤᱰᱤᱭᱳ ᱨᱮ ᱚᱠᱚᱭ ᱨᱚᱲᱮᱫ ᱠᱟᱱ, ᱱᱩᱭ ᱫᱚ ᱯᱷᱳᱴᱳᱧ ᱦᱟᱛᱟᱣ ᱠᱟᱫ ᱛᱟᱭᱟ ᱱᱚᱜᱼᱚ ᱱᱚᱣᱟ ᱤᱭᱩᱴᱩᱵᱽ ᱪᱮᱱᱮᱞ ᱠᱷᱚᱱ᱾ ᱚᱞᱪᱤᱠᱤ ᱥᱚᱢᱚᱨᱛᱷᱚᱠ ᱠᱟᱱᱟ ᱠᱚ, ᱩᱱᱠᱩ ᱫᱚᱧ ᱢᱮᱛᱟᱣ ᱠᱚᱣᱟ, ᱟᱯᱮᱭᱟᱜ ᱚᱱᱟ ᱚᱞᱪᱤᱠᱤ ᱫᱚ ᱵᱟᱝᱜᱟᱞ ᱠᱤ ᱠᱷᱟᱲᱤ ᱨᱮ ᱪᱟᱯᱟᱫ ᱜᱤᱰᱤ ᱦᱚᱴᱚ ᱠᱟᱜᱼᱟ᱾ ᱛᱤᱱᱟᱹᱜ ᱚᱞᱪᱤᱠᱤ ᱥᱚᱢᱚᱨᱛᱷᱚᱠ ᱢᱮᱱᱟᱜ ᱠᱚᱣᱟ, ᱛᱮᱦᱮᱧ ᱩᱱᱠᱩᱣᱟᱜ ᱵᱚᱦᱚᱜ ᱵᱚᱱ ᱞᱚᱞᱚᱭ ᱛᱟᱠᱚᱣᱟ᱾ ᱱᱚᱣᱟ ᱵᱷᱤᱰᱤᱭᱳ ᱵᱚᱱ ᱵᱟᱲᱟᱭ ᱜᱮᱭᱟ ᱡᱮ 1925 ᱨᱮ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱞᱤᱯᱤ ᱟᱵᱤᱥᱠᱟᱨ ᱞᱮᱫᱟ ᱥᱮ ᱵᱟᱭ ᱟᱵᱤᱥᱠᱟᱨ, ᱚᱱᱟ ᱫᱚ ᱵᱟᱹᱧ ᱵᱟᱲᱟᱭᱟ᱾ ᱠᱷᱟᱱ ᱜᱟᱛᱮ, ᱟᱨ ᱱᱚᱣᱟ ᱦᱚᱸᱵᱚᱱ ᱵᱟᱲᱟᱭ ᱜᱮᱭᱟ ᱡᱮ ᱟᱵᱚᱣᱟᱜ ᱥᱟᱱᱛᱷᱟᱞᱤ ᱵᱷᱟᱥᱟ 22 ᱰᱤᱥᱮᱢᱵᱚᱨ 2003 ᱨᱮ ᱵᱷᱟᱨᱚᱛ ᱨᱮᱭᱟᱜ ᱥᱚᱝᱵᱤᱫᱷᱟᱱ ᱨᱮ 8ᱣᱤ ᱚᱱᱩᱥᱩᱪᱤ ᱨᱮᱠᱚ ᱥᱟᱢᱤᱞ ᱞᱮᱫᱟ᱾ ᱠᱷᱟᱹᱞᱤ ᱥᱟᱱᱛᱷᱟᱞᱤ ᱵᱷᱟᱥᱟ ᱢᱮᱱᱛᱮ ᱠᱚ ᱥᱟᱢᱤᱞ ᱞᱮᱫᱟ, ᱢᱮᱱᱠᱷᱟᱱ ᱩᱱᱠᱩ ᱨᱚᱜᱟ ᱪᱚᱫᱟ ᱦᱚᱲ, ᱩᱱᱠᱩ ᱥᱟᱞᱠᱷᱟᱱ ᱢᱩᱨᱢᱩ ᱛᱟᱠᱚ, ᱩᱱ ᱡᱚᱠᱷᱚᱱ ᱫᱚ ᱚᱞᱪᱤᱠᱤ ᱞᱤᱯᱤ ᱫᱚ ᱵᱟᱠᱚ ᱥᱟᱢᱤᱞ ᱞᱮᱫᱟ, ᱱᱚᱣᱟ ᱥᱟᱱᱛᱷᱟᱞᱤ ᱵᱷᱟᱥᱟ ᱞᱤᱠᱷᱤᱛ ᱨᱩᱯ ᱛᱮᱫᱚ ᱱᱚᱣᱟ ᱫᱚ ᱵᱟᱠᱚ ᱥᱟᱢᱤᱞ ᱞᱮᱫᱟ᱾ ᱩᱱ ᱡᱚᱠᱷᱚᱱ ᱫᱚᱠᱚ ᱡᱟᱹᱯᱤᱫ ᱠᱟᱜ ᱛᱟᱦᱮᱱᱟ᱾ ᱟᱞᱮ ᱛᱚᱞᱮ ᱡᱟᱹᱯᱤᱫ ᱠᱟᱜ ᱛᱟᱦᱮᱱᱟ, ᱟᱢ ᱫᱚ ᱪᱮᱫ ᱮᱢ ᱪᱷᱤᱲᱟᱹᱣ ᱛᱟᱦᱮᱸᱫ ᱭᱟ ᱵᱟᱞᱟᱠᱟ? ᱟᱢ ᱫᱚ ᱪᱮᱫ ᱮᱢ ᱪᱷᱤᱲᱟᱹᱣ ᱛᱟᱦᱮᱸᱫ? ᱛᱟᱦᱞᱮ ᱟᱞᱮ ᱥᱤᱠᱷᱟᱹᱣ ᱮᱢ ᱦᱤᱡᱩᱜ ᱠᱟᱱᱟ, ᱴᱷᱤᱠ ᱜᱮᱭᱟ? ᱟᱞᱮ ᱥᱤᱠᱷᱟᱹᱣ ᱫᱚ ᱟᱞᱚᱢ ᱦᱤᱡᱩᱜᱼᱟ, ᱱᱤᱡᱮ ᱟᱢ ᱧᱮᱞᱚᱜ ᱢᱮ᱾ ᱥᱮ ᱠᱩᱲᱤ ᱯᱟᱴᱟ ᱨᱮ ᱵᱮᱥᱛᱚ ᱠᱚ ᱛᱟᱦᱮᱸ ᱠᱟᱱᱟ᱾ ᱩᱱ ᱡᱚᱠᱷᱚᱱ ᱫᱚ ᱱᱚᱣᱟ ᱚᱞᱪᱤᱠᱤ ᱞᱤᱯᱤ ᱫᱚ ᱚᱠᱟᱨᱮ ᱛᱟᱦᱮᱸ ᱠᱟᱱᱟ? ᱥᱮ ᱩᱱ ᱡᱚᱠᱷᱚᱱ ᱫᱚ ᱚᱞᱪᱤᱠᱤ ᱞᱤᱯᱤ ᱫᱚ ᱵᱟᱝ ᱵᱮᱱᱟᱣ ᱠᱟᱱ ᱛᱟᱦᱮᱱᱟ ᱥᱮ? ᱥᱟᱞᱟ, ᱩᱱᱟᱹᱜ ᱫᱤᱱ ᱨᱮ ᱚᱞᱪᱤᱠᱤ ᱞᱤᱯᱤ ᱵᱮᱱᱟᱣ ᱠᱟᱱᱟ 1925 ᱨᱮ, ᱟᱨ ᱡᱚᱠᱷᱚᱱ 2003 ᱨᱮ ᱟᱢ ᱡᱚᱠᱷᱚᱱ ᱵᱷᱟᱥᱟᱢ ᱥᱟᱢᱤᱞ ᱠᱮᱫᱟ, ᱥᱟᱱᱛᱟᱲᱤ ᱵᱷᱟᱥᱟᱢ ᱥᱟᱢᱤᱞ ᱠᱮᱫᱟ ᱵᱷᱟᱨᱚᱛ ᱨᱮᱭᱟᱜ 8ᱣᱤ ᱚᱱᱩᱥᱩᱪᱤ ᱨᱮ, ᱛᱚᱠᱷᱚᱱ ᱫᱚ ᱚᱞᱪᱤᱠᱤ ᱫᱚ ᱵᱟᱝ ᱛᱟᱦᱮᱸ ᱠᱟᱱᱟ᱾ ᱛᱚᱠᱷᱚᱱ ᱫᱚ ᱯᱚᱱᱰᱤᱛ ᱨᱚᱜᱷᱩᱱᱟᱛᱷ ᱢᱩᱨᱢᱩ ᱫᱚ ᱵᱟᱢ ᱫᱤᱥᱟᱹ ᱩᱭᱦᱟᱹᱨ ᱠᱟᱱ ᱛᱟᱦᱮᱱᱟ᱾ ᱤᱧ ᱡᱟᱹᱯᱤᱫ ᱠᱟᱜ ᱛᱟᱦᱮᱱᱟ, ᱥᱟᱞᱟ, ᱤᱧ ᱫᱚ ᱦᱟᱺᱰᱤᱢ ᱧᱩ ᱠᱟᱜ ᱛᱟᱦᱮᱱᱟ ᱥᱮ ᱪᱤᱠᱟᱹᱣ ᱠᱟᱜ ᱛᱟᱦᱮᱱᱟ ᱥᱮ ᱭᱟ? ᱟᱢ ᱵᱷᱚᱠᱚ ᱫᱚ ᱚᱱᱟ ᱠᱚ ᱵᱟᱲᱟᱭ ᱠᱟᱛᱮ ᱪᱮᱫ ᱮᱢ ᱪᱷᱤᱲᱟᱹᱣᱟ ᱟᱢ ᱫᱚ? ᱵᱟᱞᱟᱠᱟ, ᱚᱞᱪᱤᱠᱤ ᱵᱤᱨᱩᱫᱷ ᱮᱢ ᱦᱮᱡ ᱜᱚᱫ ᱟᱠᱟᱱᱟ ᱱᱚᱰᱮ᱾ ᱪᱚᱞᱚ ᱱᱮᱠᱥᱴ ᱵᱚᱱ ᱧᱮᱞ ᱠᱟᱜ ᱞᱮᱜᱮ᱾ ᱦᱮᱸ? ᱟᱨ ᱱᱤᱛᱚᱜ ᱮᱢ ᱧᱮᱞ ᱧᱟᱢ ᱮᱫᱟ ᱵᱚᱞᱮ ᱚᱞᱪᱤᱠᱤ ᱞᱤᱯᱤ ᱵᱚᱞᱮ ᱵᱚᱱ ᱞᱟᱹᱜᱩ ᱦᱚᱪᱚᱭᱟ? ᱟᱜᱟᱨ ᱩᱱ ᱡᱚᱠᱷᱮᱡ, ᱟᱜᱟᱨ ᱩᱱ ᱚᱠᱛᱮ ᱨᱮ ᱟᱢ ᱚᱱᱟ ᱵᱷᱟᱨᱚᱛ ᱨᱮᱭᱟᱜ ᱥᱚᱝᱵᱤᱫᱷᱟᱱ 8ᱣᱤ ᱚᱱᱩᱥᱩᱪᱤ ᱨᱮ ᱥᱟᱱᱛᱷᱟᱞᱤ ᱵᱷᱟᱥᱟ ᱞᱤᱠᱷᱤᱛ ᱨᱩᱯ ᱛᱮ, ᱥᱟᱱᱛᱷᱟᱞᱤ ᱵᱷᱟᱥᱟ ᱨᱮᱭᱟᱜ ᱞᱤᱠᱷᱤᱛ ᱨᱩᱯ ᱛᱮ ᱟᱜᱟᱨ ᱚᱞᱪᱤᱠᱤ ᱞᱤᱯᱤᱢ ᱥᱟᱢᱤᱞ ᱦᱚᱪᱚ ᱞᱮᱠᱷᱟᱡ, ᱛᱚᱵᱮ ᱱᱤᱛ ᱦᱚᱸ ᱟᱵᱚ ᱯᱤᱲᱦᱤ ᱪᱮᱛᱟᱱ ᱯᱤᱲᱦᱤ ᱵᱚᱱ ᱚᱞ ᱟᱹᱜᱩ ᱠᱮᱭᱟ ᱥᱮ ᱵᱚᱱ ᱯᱟᱲᱦᱟᱣ ᱦᱮᱡ ᱠᱚᱜᱼᱟ᱾ ᱥᱮ ᱱᱤᱛ ᱦᱚᱸ ᱤᱧ ᱯᱟᱲᱦᱟᱣ ᱠᱚᱣᱟ ᱚᱞᱪᱤᱠᱤ᱾ ᱢᱮᱱᱠᱷᱟᱱ ᱜᱟᱛᱮ ᱩᱱᱠᱩ ᱚᱱᱟ ᱵᱟᱠᱚ ᱪᱤᱠᱟᱹ ᱞᱮᱱᱟ, ᱨᱚᱜᱟ ᱪᱚᱫᱟ ᱦᱚᱲ ᱠᱚ, ᱥᱟᱞᱠᱷᱟᱱ ᱢᱩᱨᱢᱩ ᱛᱟᱠᱚ, ᱥᱮ ᱛᱤᱱᱟᱹᱜ ᱠᱚ ᱵᱩᱫᱽᱫᱷᱤᱡᱤᱵᱤ ᱦᱚᱲ ᱢᱮᱱᱟᱜ ᱠᱚᱣᱟ᱾ ᱟᱯᱮ ᱫᱚ ᱪᱮᱫ ᱯᱮ ᱪᱤᱠᱟᱹᱭᱮᱫ ᱛᱟᱦᱮᱱᱟ ᱩᱱ ᱡᱚᱠᱷᱚᱡ ᱫᱚ? ᱩᱱ ᱡᱚᱠᱷᱚᱡ ᱫᱚ ᱟᱯᱮᱭᱟᱜ ᱢᱮᱫ ᱫᱚ ᱵᱟᱝ ᱛᱟᱦᱮᱸ ᱠᱟᱱᱟ? ᱥᱮ ᱯᱮ ᱡᱟᱹᱯᱤᱫ ᱠᱟᱜ ᱛᱟᱦᱮᱱᱟ, ᱥᱮ ᱩᱱ ᱡᱚᱠᱷᱚᱡ ᱫᱚ ᱯᱮ ᱡᱟᱹᱯᱤᱫ ᱠᱟᱜ ᱛᱟᱦᱮᱱᱟ? ᱱᱤᱛᱚᱜ ᱯᱮ ᱵᱮᱸᱜᱮᱫ ᱫᱟ ᱵᱚᱞᱮ ᱚᱞᱪᱤᱠᱤ ᱞᱤᱯᱤ ᱵᱚᱱ ᱞᱟᱹᱜᱩᱭᱟ? ᱛᱚ ᱟᱞᱮ ᱞᱮ ᱡᱟᱹᱯᱤᱫ, ᱟᱞᱮ ᱞᱮ ᱡᱟᱦᱟᱸ ᱞᱮ ᱡᱟᱦᱟᱸ ᱪᱤᱠᱟᱹ ᱠᱮᱫ, ᱟᱞᱮᱭᱟᱜ ᱯᱟᱨᱥᱚᱱᱟᱞ ᱵᱮᱯᱟᱨ ᱚᱱᱟ ᱫᱚ᱾ ᱛᱚ ᱟᱢ ᱫᱚ ᱚᱠᱟᱨᱮ ᱡᱚᱞᱟᱣᱟᱢ ᱠᱟᱱᱟ? ᱛᱚ ᱟᱢ ᱡᱩᱫᱤ ᱩᱱᱟᱹᱜ ᱜᱮ ᱵᱤᱨᱳᱫᱷ ᱥᱟᱱᱟᱭᱮᱫ ᱢᱮ ᱠᱷᱟᱱ ᱫᱚ ᱟᱢ ᱜᱮ ᱛᱚᱢ ᱞᱟᱹᱜᱩ ᱫᱟᱲᱮᱭᱟᱜ ᱠᱮᱭᱟ ᱭᱟ᱾ ᱵᱷᱚᱠᱚ᱾ ᱛᱚ ᱟᱢ ᱫᱚ ᱵᱟᱢ ᱫᱟᱲᱮᱭᱟᱜ ᱠᱮᱭᱟ? ᱛᱟᱦᱞᱮ ᱵᱤᱨᱳᱫᱷ ᱥᱚᱢᱚᱭ ᱫᱚ ᱵᱤᱨᱟᱴ ᱮᱢ ᱦᱤᱨᱳᱜᱤᱨᱤᱢ ᱢᱟᱨᱟᱣ ᱮᱫᱟ, ᱡᱟᱹᱯᱤᱫ ᱛᱮ ᱥᱮ ᱯᱮ ᱪᱤᱠᱟᱹᱭᱮᱫ ᱛᱟᱦᱮᱸᱫ ᱭᱟ? ᱦᱟᱺᱰᱤ ᱧᱩ ᱠᱟᱛᱮ ᱯᱮ ᱡᱟᱹᱯᱤᱫᱮᱫ ᱛᱟᱦᱮᱸᱫ? ᱛᱟᱦᱞᱮ ᱟᱢ ᱫᱚ ᱪᱮᱫ ᱮᱢ ᱪᱤᱠᱟᱹᱭᱮᱫ ᱛᱟᱦᱮᱸᱫ? ᱟᱢ ᱵᱷᱚᱠᱚ, ᱵᱤᱨᱳᱫᱷ ᱫᱚᱢ ᱫᱟᱲᱮᱭᱟᱜ ᱠᱟᱱᱟ, ᱟᱢ ᱦᱚᱸᱛᱚᱢ ᱞᱟᱹᱜᱩ ᱫᱟᱲᱮᱭᱟᱜ ᱠᱮᱭᱟ ᱛᱚ᱾ ᱟᱢ ᱫᱚ ᱥᱟᱱᱛᱟᱲ ᱫᱚ ᱵᱟᱝ ᱠᱟᱱᱟᱢ ᱟᱢ ᱫᱚ᱾ ᱪᱚᱞᱚ᱾ ᱟᱨ ᱱᱚᱣᱟ ᱠᱟᱛᱷᱟ ᱦᱚᱸ ᱟᱯᱮ ᱢᱚᱱᱮ ᱨᱮ ᱯᱟᱥᱮ ᱥᱟᱵᱚᱞᱚᱜ ᱠᱟᱱᱟ, ᱟᱹᱠᱷᱤᱨ ᱥᱟᱱᱛᱟᱲᱤ ᱵᱷᱟᱥᱟ ᱞᱤᱠᱷᱤᱛ ᱨᱩᱯ ᱫᱚ ᱪᱮᱫᱟᱜ ᱫᱮᱵᱽᱱᱟᱜᱚᱨᱤ ᱞᱤᱯᱤ ᱫᱚ ᱪᱤᱠᱟᱛᱮ ᱦᱮᱡ ᱮᱱᱟ ᱱᱚᱣᱟ ᱥᱟᱱᱛᱟᱲᱤ ᱵᱷᱟᱥᱟ ᱨᱮᱫᱚ? ᱪᱮᱫᱟᱜ ᱥᱮ ᱠᱟᱹᱴᱤᱡ ᱟᱵᱚ ᱵᱚᱱ ᱵᱟᱲᱟᱭ ᱠᱟᱱ ᱛᱟᱦᱮᱱᱟ ᱡᱮ ᱚᱞᱪᱤᱠᱤ ᱞᱤᱯᱤ ᱟᱵᱚᱣᱟᱜ ᱛᱟᱦᱮᱸ ᱠᱟᱱᱟ, 1925 ᱨᱮ ᱛᱟᱦᱮᱸ ᱠᱟᱱᱟ, 1925 ᱨᱮ ᱱᱚᱣᱟ ᱚᱞᱪᱤᱠᱤ ᱞᱤᱯᱤ ᱟᱵᱤᱥᱠᱟᱨ ᱦᱩᱭ ᱞᱮᱱᱟ᱾ ᱢᱮᱱᱠᱷᱟᱱ ᱠᱟᱹᱴᱤᱡ 2003 ᱨᱮ ᱡᱚᱠᱷᱚᱱ ᱱᱚᱣᱟ ᱵᱷᱟᱥᱟ, ᱥᱟᱱᱛᱟᱲᱤ ᱵᱷᱟᱥᱟ ᱠᱚ ᱥᱟᱢᱤᱞ ᱦᱚᱪᱚ ᱠᱮᱫᱟ 2003 ᱨᱮ, ᱛᱚᱠᱷᱚᱱ ᱱᱚᱣᱟ ᱫᱚᱠᱚ ᱦᱤᱲᱤᱧ ᱠᱮᱫᱟ ᱡᱮ ᱱᱚᱣᱟ ᱫᱚ ᱵᱟᱠᱚ ᱥᱟᱢᱤᱞ ᱦᱚᱪᱚ ᱞᱮᱫᱟ᱾ ᱟᱨ ᱱᱤᱛᱚᱜ ᱟᱠᱚᱣᱟᱜ ᱢᱚᱱᱮ ᱨᱮ ᱥᱮ ᱟᱭᱢᱟ ᱦᱚᱲᱟᱜ ᱢᱚᱱᱮ ᱨᱮ ᱱᱚᱣᱟ ᱠᱟᱛᱷᱟ ᱟᱴᱠᱟᱨ ᱧᱟᱢᱚᱜ ᱠᱟᱱᱟ ᱥᱮ ᱦᱩᱫᱤᱥ ᱜᱟᱱᱰᱚᱱ ᱨᱮ ᱵᱩᱡᱷᱟᱹᱜ ᱠᱟᱱᱟ ᱡᱮ ᱟᱹᱠᱷᱤᱨ ᱪᱮᱫᱟᱜ ᱱᱚᱣᱟ ᱥᱟᱱᱛᱟᱲᱤ ᱵᱷᱟᱥᱟ ᱨᱮ ᱱᱚᱣᱟ ᱫᱮᱵᱽᱱᱟᱜᱚᱨᱤ ᱞᱤᱯᱤ ᱫᱚ ᱟᱹᱠᱷᱤᱨ ᱪᱮᱫᱟᱜ ᱦᱮᱱᱟ? ᱦᱮᱸ ᱜᱟᱛᱮ, ᱛᱮᱦᱮᱧ ᱟᱯᱮᱭᱟᱜ ᱚᱱᱟ ᱯᱨᱚᱵᱞᱮᱢ ᱟᱨ ᱟᱯᱮᱭᱟᱜ ᱛᱤᱱᱟᱹᱜ ᱚᱱᱟ ᱵᱚᱦᱚᱜ ᱨᱮ ᱟᱹᱪᱩᱨᱚᱜ ᱠᱟᱱ, ᱚᱱᱟ ᱥᱟᱣᱟᱞ ᱛᱮᱦᱮᱧ ᱡᱚᱵᱟᱵ ᱤᱧ ᱮᱢᱟ ᱵᱚᱱᱟ᱾ ᱪᱮᱫᱟᱜ ᱟᱵᱚ ᱡᱚᱠᱷᱚᱱ ᱟᱵᱚ ᱥᱟᱱᱛᱟᱲᱤ ᱵᱷᱟᱥᱟ ᱵᱚᱱ ᱥᱟᱢᱤᱞ ᱦᱚᱪᱚ ᱞᱮᱫᱟ ᱥᱮ ᱵᱚᱱ, ᱟᱵᱚᱨᱮᱱ ᱛᱤᱱᱟᱹᱜ ᱵᱩᱫᱽᱫᱷᱤᱡᱤᱵᱤ ᱥᱟᱞᱠᱷᱟᱱ ᱢᱩᱨᱢᱩ ᱛᱟᱠᱚ ᱛᱤᱱᱟᱹᱜ ᱛᱟᱠᱚ ᱟᱡᱨᱮᱱ ᱛᱤᱱᱟᱹᱜ ᱱᱮᱛᱟ ᱠᱚ ᱛᱟᱦᱮᱸ ᱠᱟᱱᱟ ᱥᱚᱸᱜᱮ ᱛᱮ, ᱛᱤᱱᱟᱹᱜ ᱠᱚ ᱤᱭᱟᱹ ᱞᱮᱫᱟ, ᱩᱱᱠᱩ ᱫᱚ ᱠᱮᱱᱫᱨᱚ ᱥᱚᱨᱠᱟᱨ ᱨᱮᱠᱚ ᱢᱟᱝ ᱞᱮᱫᱟ ᱡᱮ ᱥᱟᱱᱛᱟᱲᱤ ᱵᱷᱟᱥᱟ ᱞᱮ ᱥᱟᱢᱤᱞᱟ᱾ ᱢᱮᱱᱠᱷᱟᱱ ᱠᱮᱱᱫᱨᱚ ᱥᱚᱨᱠᱟᱨ ᱠᱚ ᱵᱟᱲᱟᱭ ᱠᱟᱱ ᱛᱟᱦᱮᱱᱟ ᱡᱮ ᱥᱟᱱᱛᱟᱲᱤ ᱵᱷᱟᱥᱟ ᱨᱚᱲ ᱨᱮᱱ ᱵᱳᱞᱪᱟᱞ ᱦᱚᱲ ᱢᱮᱱᱟᱜ ᱠᱚᱣᱟ ᱟᱨ ᱥᱮ ᱟᱭᱢᱟ ᱯᱚᱱᱚᱛ ᱨᱮ ᱢᱮᱱᱟᱜ ᱠᱚᱣᱟ, ᱩᱱᱠᱩ ᱵᱟᱲᱟᱭ ᱠᱟᱱ ᱛᱟᱦᱮᱱᱟ᱾ ᱢᱮᱱᱠᱷᱟᱱ ᱜᱟᱛᱮ, ᱩᱱᱠᱩ ᱫᱚ ᱱᱚᱣᱟ ᱫᱚ ᱵᱟᱠᱚ ᱵᱟᱲᱟᱭ ᱠᱟᱱ ᱛᱟᱦᱮᱱᱟ ᱡᱮ ᱵᱚᱞᱮ ᱥᱟᱱᱛᱟᱲᱤ ᱵᱷᱟᱥᱟ ᱨᱮ ᱞᱤᱠᱷᱤᱛ ᱨᱩᱯ ᱛᱮ ᱚᱞᱪᱤᱠᱤ ᱞᱤᱯᱤ ᱢᱮᱱᱟᱜᱼᱟ ᱢᱮᱱᱛᱮ, ᱚᱱᱟ ᱫᱚ ᱵᱟᱠᱚ ᱵᱟᱲᱟᱭ ᱠᱟᱱ ᱛᱟᱦᱮᱱᱟ᱾ ᱦᱮᱸ ᱥᱮ ᱵᱟᱝ? ᱟᱫᱚ ᱩᱱᱠᱩ ᱠᱚ ᱵᱟᱲᱟᱭ ᱠᱟᱱ ᱛᱟᱦᱮᱱᱟ ᱡᱮ ᱱᱚᱣᱟ ᱵᱳᱞᱪᱟᱞ ᱦᱚᱲ ᱢᱮᱱᱟᱜ ᱠᱚᱣᱟ, ᱩᱱᱠᱩᱣᱟᱜ ᱨᱤᱛᱤ ᱨᱮᱣᱟᱡᱽ ᱢᱮᱱᱟᱜᱼᱟ, ᱩᱱᱠᱩᱣᱟᱜ ᱟᱹᱨᱤᱪᱟᱹᱞᱤ ᱢᱮᱱᱟᱜᱼᱟ᱾ ᱟᱹᱠᱷᱤᱨ ᱩᱱᱠᱩᱣᱟᱜ ᱨᱤᱛᱤ ᱨᱮᱣᱟᱡᱽ ᱪᱤᱠᱟᱛᱮ ᱚᱞᱚᱜᱚᱜᱼᱟ? ᱦᱚᱲ ᱢᱟ ᱢᱮᱱᱟᱜ ᱵᱚᱱ, ᱢᱮᱱᱠᱷᱟᱱ ᱟᱵᱚᱣᱟᱜ ᱨᱤᱛᱤ ᱨᱮᱣᱟᱡᱽ ᱟᱹᱨᱤᱪᱟᱹᱞᱤ ᱪᱤᱠᱟᱛᱮ ᱚᱞᱚᱜᱚᱜᱼᱟ? ᱟᱫᱚ ᱚᱱᱟᱛᱮ ᱟᱭᱢᱟ ᱟᱵᱚᱨᱮᱱ ᱠᱚ ᱨᱤᱥᱟᱨᱪᱟᱨ ᱠᱚ ᱧᱮᱞ ᱵᱟᱲᱟ ᱠᱮᱫᱟ ᱡᱮ ᱱᱚᱣᱟ ᱥᱟᱱᱛᱟᱲᱤ ᱵᱷᱟᱥᱟ ᱫᱚ ᱱᱚᱣᱟ ᱫᱮᱵᱽᱱᱟᱜᱚᱨᱤ ᱞᱤᱯᱤ ᱛᱮᱦᱚᱸ ᱚᱞᱚᱜᱚᱜ ᱠᱟᱱᱟ᱾ ᱟᱫᱚ ᱚᱱᱟᱛᱮ ᱩᱱ ᱡᱚᱠᱷᱮᱡ, ᱩᱱ ᱚᱠᱛᱮ ᱚᱱᱟ ᱫᱚ ᱟᱵᱚ ᱫᱚ ᱚᱱᱟ ᱚᱞᱪᱤᱠᱤ ᱫᱚᱵᱚᱱ ᱟᱯᱱᱟᱨ ᱛᱮ ᱵᱟᱵᱚᱱ ᱯᱟᱲᱦᱟᱣ ᱟᱹᱜᱩ ᱞᱮᱫᱟ᱾ ᱟᱨ ᱩᱱ ᱚᱠᱛᱮ ᱨᱮ ᱚᱱᱟ ᱫᱮᱵᱽᱱᱟᱜᱚᱨᱤ ᱞᱤᱯᱤ ᱛᱮᱠᱚ ᱚᱞ ᱟᱹᱜᱩᱭᱮᱫ ᱛᱟᱦᱮᱱᱟ᱾ ᱟᱫᱚ ᱚᱱᱟᱛᱮ ᱟᱵᱚ ᱫᱚ ᱪᱮᱫ ᱠᱟᱱᱟ, ᱩᱱᱠᱩᱣᱟᱜ ᱵᱷᱩᱞ ᱦᱩᱭᱱᱟ ᱥᱮ ᱩᱱᱠᱩᱣᱟᱜ ᱟᱠᱚᱣᱟᱜ ᱦᱩᱫᱤᱥ ᱨᱮ ᱚᱱᱟ ᱠᱟᱛᱷᱟ ᱵᱟᱝ ᱛᱟᱦᱮᱸ ᱠᱟᱱ ᱛᱟᱠᱚᱣᱟ, ᱥᱮ ᱩᱱᱠᱩᱣᱟᱜ ᱢᱚᱱᱮ ᱨᱮ ᱚᱱᱟ ᱩᱭᱦᱟᱹᱨ ᱵᱟᱝ ᱛᱟᱦᱮᱸ ᱠᱟᱱ ᱛᱟᱠᱚᱣᱟ᱾ ᱟᱪᱪᱷᱟ, ᱩᱱᱠᱩᱧ ᱢᱟᱱᱟᱜ ᱠᱟᱱᱟ, ᱩᱱᱠᱩ ᱠᱚ ᱦᱤᱲᱤᱧ ᱠᱮᱫᱟ, ᱵᱟᱠᱚ ᱥᱟᱢᱤᱞ ᱦᱚᱪᱚ ᱞᱮᱫᱟ, ᱴᱷᱤᱠ ᱜᱮᱭᱟ, ᱥᱮ ᱞᱤᱯᱤ ᱵᱟᱠᱚ ᱥᱟᱢᱤᱞ ᱦᱚᱪᱚ ᱞᱮᱫᱟ᱾ ᱢᱮᱱᱠᱷᱟᱱ ᱜᱟᱛᱮ, ᱡᱚᱠᱷᱚᱱ ᱟᱵᱚ ᱡᱷᱟᱲᱠᱷᱚᱸᱰ ᱨᱮ ᱡᱮ ᱟᱵᱚ ᱡᱚᱱᱥᱚᱝᱠᱷᱟ ᱛᱮ ᱟᱵᱚ ᱥᱟᱱᱛᱟᱲ ᱵᱚᱭᱦᱟ ᱵᱚᱱ ᱰᱷᱮᱨ ᱜᱮᱭᱟ, ᱟᱨ ᱡᱚᱠᱷᱚᱱ ᱱᱚᱣᱟ ᱠᱟᱛᱷᱟᱭ ᱟᱸᱜᱚᱪ ᱠᱮᱫᱟ ᱡᱮ ᱡᱷᱟᱲᱠᱷᱚᱸᱰ ᱥᱚᱨᱠᱟᱨ ᱡᱮ ᱡᱷᱟᱲᱠᱷᱚᱸᱰ ᱨᱮᱦᱚᱸ ᱥᱟᱱᱛᱟᱲᱤ ᱵᱷᱟᱥᱟ ᱛᱮ ᱯᱟᱲᱦᱟᱣ ᱦᱩᱭᱩᱜ ᱢᱟ, ᱟᱹᱠᱷᱤᱨ ᱪᱮᱫᱟᱜ ᱩᱱ ᱡᱚᱠᱷᱚᱱ ᱫᱚ ᱱᱚᱣᱟ ᱟᱯᱮ ᱚᱞᱪᱤᱠᱤ ᱞᱤᱯᱤ ᱫᱚ ᱪᱮᱫᱟᱜ ᱚᱞᱪᱤᱠᱤ ᱞᱤᱯᱤ ᱛᱮ ᱯᱟᱲᱦᱟᱣ ᱦᱩᱭᱩᱜ ᱢᱟ, ᱪᱮᱫᱟᱜ ᱩᱱ ᱡᱚᱠᱷᱚᱱ ᱫᱚ ᱵᱟᱯᱮ ᱤᱭᱟᱹ ᱞᱮᱫᱟ, ᱟᱸᱜᱚᱪ ᱞᱮᱫᱟ? ᱛᱚᱠᱷᱚᱱ ᱫᱚ ᱟᱯᱮ ᱫᱚ ᱚᱠᱟ ᱨᱮᱯᱮ ᱛᱟᱦᱮᱸ ᱠᱟᱱᱟ ᱵᱚᱭᱦᱟ? ᱟᱯᱮ ᱤᱱᱟᱹᱜ ᱫᱤᱢᱟᱜᱽ ᱦᱮᱱᱟᱜ ᱛᱟᱯᱮᱭᱟ, ᱤᱱᱟᱹᱜ ᱵᱩᱫᱽᱫᱷᱤᱡᱤᱵᱤ ᱦᱚᱲ ᱠᱟᱱᱟ ᱯᱮ, ᱩᱱ ᱡᱚᱠᱷᱚᱱ ᱫᱚ ᱟᱯᱮ ᱫᱚ ᱚᱠᱟ ᱨᱮᱯᱮ ᱛᱟᱦᱮᱸ ᱠᱟᱱᱟ? ᱡᱚᱠᱷᱚᱱ ᱱᱚᱣᱟ ᱡᱷᱟᱲᱠᱷᱚᱸᱰ ᱥᱚᱨᱠᱟᱨ ᱡᱚᱠᱷᱚᱱ ᱱᱚᱣᱟ ᱨᱮᱭᱟᱜ ᱢᱟᱱᱭᱟᱛᱟ ᱮᱢ ᱠᱮᱫᱟ ᱡᱮ ᱵᱚᱞᱮ ᱥᱟᱱᱛᱟᱲᱤ ᱛᱮ ᱯᱟᱲᱦᱟᱣ ᱦᱩᱭᱩᱜ ᱢᱟ, ᱟᱨ ᱱᱚᱣᱟ ᱫᱮᱵᱽᱱᱟᱜᱚᱨᱤ ᱛᱮ, ᱪᱮᱫᱟᱜ ᱥᱮ ᱩᱱ ᱡᱚᱠᱷᱮᱡ ᱟᱵᱚ ᱚᱞᱪᱤᱠᱤ ᱠᱚᱭ ᱢᱟᱱᱭᱟᱛᱟ ᱜᱮ ᱵᱟᱹᱱᱩᱜᱼᱟ, ᱟᱨ ᱢᱟᱱᱭᱟᱛᱟ ᱜᱮ ᱵᱟᱠᱚ ᱮᱢ ᱠᱟᱫᱟ ᱡᱮ ᱚᱞᱪᱤᱠᱤ ᱛᱮ ᱯᱟᱲᱦᱟᱣ ᱦᱩᱭᱩᱜ ᱢᱟ᱾ ᱚᱠᱚᱭ ᱱᱚᱣᱟ ᱨᱮᱭᱟᱜ ᱚᱠᱚᱭ ᱢᱟᱱᱭᱟᱛᱟ ᱜᱮ ᱵᱟᱠᱚ ᱮᱢ ᱠᱟᱫᱟ, ᱡᱷᱟᱲᱠᱷᱚᱸᱰ ᱦᱚᱸ ᱵᱟᱠᱚ ᱮᱢ ᱠᱟᱫᱟ, ᱩᱲᱤᱥᱥᱟ ᱦᱚᱸ ᱵᱟᱠᱚ ᱮᱢ ᱠᱟᱫᱟ, ᱚᱠᱟ ᱯᱚᱱᱚᱛ ᱨᱮᱦᱚᱸ ᱚᱞᱪᱤᱠᱤ ᱨᱮᱭᱟᱜ ᱢᱟᱱᱭᱟᱛᱟ ᱩᱱ ᱡᱚᱠᱷᱮᱡ ᱵᱟᱠᱚ ᱮᱢ ᱠᱟᱫ ᱛᱟᱦᱮᱱᱟ᱾ ᱥᱮ ᱩᱱ ᱡᱚᱠᱷᱮᱡ ᱡᱚᱠᱷᱚᱱ ᱟᱯᱮ ᱯᱮ ᱫᱟᱹᱵᱤ ᱠᱮᱭᱟ ᱥᱮ ᱟᱯᱮ ᱯᱮ ᱰᱤᱢᱟᱱᱰ ᱠᱮᱭᱟ ᱡᱮ ᱟᱞᱮᱭᱟᱜ ᱞᱤᱯᱤ ᱢᱮᱱᱟᱜᱼᱟ, ᱡᱮ ᱟᱞᱮᱭᱟᱜ ᱞᱤᱯᱤ ᱛᱮᱜᱮ ᱯᱟᱲᱦᱟᱣ ᱦᱩᱭᱩᱜ ᱢᱟ, ᱪᱮᱫᱟᱜ ᱫᱮᱵᱽᱱᱟᱜᱚᱨᱤ ᱛᱮᱯᱮ ᱯᱟᱲᱦᱟᱣ, ᱪᱮᱫᱟᱜ ᱫᱮᱵᱽᱱᱟᱜᱚᱨᱤ ᱛᱮ ᱟᱞᱮ ᱵᱟᱞᱮ ᱯᱟᱲᱦᱟᱜᱼᱟ ᱥᱮ ᱟᱞᱮᱭᱟᱜ ᱞᱤᱯᱤ ᱟᱯᱱᱟᱨᱟᱜ ᱢᱮᱱᱟᱜᱼᱟ? ᱟᱫᱚ ᱟᱯᱮ ᱤᱱᱟᱹᱜ ᱵᱩᱫᱽᱫᱷᱤ ᱦᱚᱲ ᱠᱟᱛᱮ ᱥᱮ ᱤᱱᱟᱹᱜ ᱜᱮᱭᱟᱱ ᱦᱟᱛᱟᱣ ᱚᱨᱡᱚᱱ ᱠᱟᱛᱮ ᱟᱯᱮ ᱪᱮᱫ ᱯᱮ ᱪᱮᱠᱟᱭ ᱛᱟᱦᱮᱱᱟ? ᱩᱱ ᱡᱚᱠᱷᱮᱡ ᱯᱮ ᱡᱟᱹᱯᱤᱫ ᱠᱟᱜ ᱛᱟᱦᱮᱱᱟ? ᱛᱚ ᱟᱞᱮᱭᱟᱜ ᱫᱚ ᱵᱩᱫᱽᱫᱷᱤᱡᱤᱵᱤ ᱠᱟᱱᱟᱞᱮ, ᱟᱞᱮ ᱫᱚ, ᱟᱞᱮᱭᱟᱜ ᱦᱚᱸ ᱢᱮᱫ ᱫᱚ ᱛᱟᱦᱮᱸ ᱠᱟᱱᱟ, ᱴᱷᱤᱠ ᱜᱮᱭᱟ᱾ ᱛᱚ ᱟᱢ ᱫᱤᱥᱟᱹᱣ ᱠᱟᱛᱮ, ᱵᱩᱡᱽ ᱫᱟᱲᱮ ᱠᱟᱛᱮ ᱡᱮ ᱱᱚᱣᱟ ᱥᱟᱢᱤᱞ ᱫᱚᱨᱠᱟᱨ, ᱞᱟᱹᱜᱩ ᱫᱚᱨᱠᱟᱨ, ᱛᱟᱦᱞᱮ ᱟᱢ ᱫᱚ ᱪᱮᱫ ᱮᱢ ᱪᱤᱲᱟᱹᱣᱮᱫ ᱛᱟᱦᱮᱸᱫ? ᱡᱚᱛᱚ ᱦᱚᱲ ᱜᱮ ᱡᱟᱦᱟᱱᱟᱜ ᱵᱟᱝ ᱡᱟᱦᱟᱱᱟᱜ ᱠᱟᱹᱢᱤ ᱨᱮ ᱵᱮᱥᱛᱚ ᱠᱚ ᱛᱟᱦᱮᱸ ᱠᱟᱱᱟ, ᱦᱚᱭᱛᱳ ᱵᱟᱝ ᱠᱚ ᱫᱤᱥᱟᱹ ᱫᱟᱲᱮ ᱟᱠᱟᱫ ᱛᱟᱦᱮᱸᱫ ᱩᱱ ᱥᱚᱢᱚᱭ᱾ ᱛᱟᱦᱚᱞᱮ ᱟᱢ ᱡᱩᱫᱤᱢ ᱵᱩᱡᱽ ᱫᱟᱲᱮ ᱟᱠᱟᱫ ᱛᱟᱦᱮᱸᱫ, ᱛᱟᱦᱚᱞᱮ ᱟᱢ ᱫᱚ ᱪᱮᱫ ᱮᱢ ᱪᱤᱠᱟᱹᱭᱮᱫ ᱛᱟᱦᱮᱸᱫ? ᱟᱢ ᱛᱚ ᱢᱮᱱ ᱫᱟᱲᱮᱭᱟᱠᱚ ᱠᱮᱭᱟ ᱡᱟᱦᱟᱸᱭ ᱵᱟᱝ ᱡᱟᱦᱟᱸᱭ ᱚᱱᱠᱟ ᱞᱮᱠᱟᱱ ᱢᱟᱨᱟᱝ ᱦᱚᱲ ᱠᱚ ᱡᱮ ᱱᱚᱣᱟ ᱫᱚ ᱞᱟᱹᱜᱩ ᱦᱚᱪᱚᱭ ᱞᱟᱹᱠᱛᱤ ᱠᱟᱱᱟ᱾ ᱡᱚᱠᱷᱚᱱ ᱱᱤᱛᱚᱜ ᱯᱤᱲᱦᱤ ᱪᱮᱛᱟᱱ ᱯᱤᱲᱦᱤ ᱠᱚ ᱯᱟᱲᱦᱟᱣ ᱟᱹᱜᱩ ᱠᱟᱫᱟ ᱫᱮᱵᱽᱱᱟᱜᱚᱨᱤ ᱛᱮ, ᱱᱤᱛᱚᱜ ᱟᱪᱟᱱᱚᱠ ᱩᱱᱤ ᱦᱚᱲᱮᱢ ᱤᱭᱟᱹ ᱦᱚᱪᱚᱭᱟ, ᱵᱚᱞᱮ ᱚᱞ ᱪᱤᱠᱤᱢ ᱯᱟᱲᱦᱟᱣ ᱦᱚᱪᱚᱭᱟ, ᱟᱨ ᱪᱤᱠᱟᱭ ᱯᱟᱲᱦᱟᱜ ᱵᱚᱭᱦᱟ? ᱯᱤᱲᱦᱤ ᱪᱮᱛᱟᱱ ᱯᱤᱲᱦᱤᱢ ᱥᱮᱬᱟ ᱥᱟᱱᱟᱣ ᱟᱠᱟᱫ ᱢᱮᱭᱟ, ᱛᱟᱦᱚᱞᱮ ᱱᱤᱛᱚᱜ ᱥᱮᱬᱟᱭ ᱢᱮ᱾ ᱱᱤᱛᱚᱜ ᱪᱮᱫ ᱚᱥᱩᱵᱤᱫᱷᱟ ᱦᱩᱭᱩᱜ ᱠᱟᱱ ᱛᱟᱢᱟ? ᱩᱱ ᱫᱚᱢ ᱥᱮᱬᱟ ᱠᱮᱭᱟ, ᱱᱤᱛᱚᱜ ᱫᱚ ᱵᱟᱢ ᱥᱮᱬᱟ ᱫᱟᱲᱮᱭᱟᱜ ᱠᱟᱱᱟ ᱥᱮ ᱪᱮᱫ? ᱱᱤᱛᱚᱜ ᱡᱚᱠᱷᱚᱱ ᱡᱚᱛᱚ ᱠᱤᱪᱷᱩ ᱦᱩᱭ ᱠᱟᱱᱟ, ᱱᱤᱛᱚᱜ ᱥᱮᱬᱟᱭ ᱢᱮ᱾ ᱩᱱ ᱥᱚᱢᱚᱭ ᱦᱩᱭ ᱫᱚᱨᱠᱟᱨ, ᱟᱢᱟᱜ ᱠᱟᱛᱷᱟ ᱛᱮ ᱪᱟᱞᱟᱣ ᱠᱟᱛᱮ ᱡᱚᱛᱚ ᱠᱤᱪᱷᱩ ᱦᱩᱭᱩᱜᱼᱟ᱾ ᱛᱚ ᱡᱚᱛᱚ ᱥᱮᱱᱟᱜ ᱜᱮ ᱥᱤᱥᱴᱮᱢ ᱢᱮᱱᱟᱜᱼᱟ ᱛᱚ, ᱢᱤᱫᱴᱮᱱ ᱥᱤᱥᱴᱮᱢᱮᱴᱤᱠ ᱢᱮᱱᱟᱜᱼᱟ ᱛᱚ᱾ ᱛᱟᱦᱚᱞᱮ ᱟᱢ ᱡᱟᱦᱟᱸᱢ ᱢᱚᱱᱮ ᱠᱟᱜ ᱚᱱᱠᱟ ᱞᱮᱠᱟ ᱵᱷᱟᱵᱛᱮ ᱠᱚᱨᱟᱣ ᱞᱮᱠᱷᱟᱱ ᱡᱚᱛᱚ ᱠᱤᱪᱷᱩ ᱴᱷᱤᱠᱚᱜᱼᱟ᱾ ᱵᱤᱨᱟᱴ ᱢᱤᱫᱴᱮᱱ ᱢᱚᱱᱛᱨᱤᱢ ᱦᱩᱭ ᱠᱟᱱᱟ ᱟᱢ, ᱵᱟᱝ? ᱵᱟᱞᱟᱠᱟ᱾ ᱪᱚᱞᱚ᱾ ᱟᱫᱚ ᱚᱱᱟᱛᱮ ᱠᱟᱹᱴᱤᱡ, ᱪᱮᱫᱟᱜ ᱥᱮ ᱠᱟᱹᱴᱤᱡ ᱯᱟᱹᱦᱤᱞ ᱫᱚ ᱟᱵᱚᱣᱟᱜ ᱟᱹᱰᱤ ᱢᱤᱥᱴᱮᱠ ᱦᱩᱭ ᱠᱟᱱᱟ, ᱥᱮ ᱟᱹᱰᱤ ᱚᱱᱠᱟᱱᱟᱜ ᱫᱤᱠᱠᱟᱛ ᱦᱩᱭ ᱠᱟᱱᱟ ᱡᱮ ᱵᱚᱞᱮ ᱱᱚᱣᱟ ᱨᱮᱭᱟᱜ ᱠᱳᱭ ᱵᱩᱡᱷᱟᱹᱣ ᱵᱟᱹᱧ ᱧᱟᱢ ᱮᱫᱟ, ᱪᱮᱫ ᱪᱟᱞᱟᱜ ᱠᱟᱱᱟ ᱵᱟᱝ ᱪᱟᱞᱟᱜ, ᱤᱧ ᱦᱚᱸ ᱵᱩᱡᱷᱟᱹᱣ ᱵᱟᱹᱧ ᱧᱟᱢ ᱮᱫᱟ᱾ ᱤᱱᱟᱹᱜ ᱵᱩᱫᱽᱫᱷᱤᱡᱤᱵᱤ ᱦᱚᱲ ᱠᱟᱱᱟ ᱯᱮ, ᱟᱜᱟᱨ ᱩᱱ ᱡᱚᱠᱷᱮᱡ ᱡᱚᱠᱷᱚᱱ ᱡᱷᱟᱲᱠᱷᱚᱸᱰ ᱥᱚᱨᱠᱟᱨ ᱱᱚᱣᱟ ᱨᱮ ᱢᱟᱱᱭᱟᱛᱟ ᱮᱢ ᱠᱮᱫᱟ ᱡᱮ ᱵᱚᱞᱮ ᱡᱷᱟᱲᱠᱷᱚᱸᱰ ᱨᱮᱦᱚᱸ ᱥᱟᱱᱛᱟᱲᱤ ᱛᱮ ᱯᱟᱲᱦᱟᱣ ᱦᱩᱭᱩᱜ ᱢᱟ, ᱢᱮᱱᱠᱷᱟᱱ ᱠᱟᱹᱴᱤᱡ ᱩᱱ ᱡᱚᱠᱷᱚᱱ ᱫᱚ ᱞᱤᱯᱤ ᱨᱮᱭᱟᱜ ᱫᱚ ᱵᱟᱯᱮ ᱤᱭᱟᱹ ᱞᱮᱱᱟ, ᱵᱟᱯᱮ ᱨᱮᱯᱮᱡ ᱞᱮᱱᱟ ᱡᱮ ᱵᱚᱞᱮ ᱱᱚᱣᱟᱴᱟᱜ ᱞᱤᱯᱤ ᱛᱮᱵᱚᱱ ᱯᱟᱲᱦᱟᱣ ᱞᱮᱱᱠᱷᱟᱱ ᱵᱷᱟᱜᱮ ᱦᱩᱭ ᱠᱚᱜᱼᱟ, ᱱᱚᱣᱟ ᱫᱮᱵᱽᱱᱟᱜᱚᱨᱤ ᱞᱤᱯᱤ ᱛᱮᱫᱚ ᱵᱟᱵᱚᱱ ᱯᱟᱲᱦᱟᱣ ᱦᱚᱪᱚ ᱠᱚᱣᱟ ᱥᱮ ᱵᱟᱵᱚᱱ ᱯᱟᱲᱦᱟᱜᱼᱟ, ᱚᱞᱪᱤᱠᱤ ᱞᱤᱯᱤ ᱛᱮᱜᱮ ᱯᱟᱲᱦᱟᱣ ᱦᱩᱭᱩᱜ ᱢᱟ᱾ ᱟᱨ ᱡᱚᱠᱷᱚᱱ ᱤᱧ ᱫᱚ ᱱᱤᱭᱟᱹᱜᱤᱧ ᱢᱮᱱᱟ, 1925 ᱥᱟᱞ ᱨᱮ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ ᱡᱟᱦᱟᱸ ᱚᱞᱪᱤᱠᱤ ᱞᱤᱯᱤ ᱵᱮᱱᱟᱣ ᱟᱠᱟᱫ ᱵᱚᱱ ᱛᱟᱦᱮᱸᱫ, ᱛᱟᱨᱯᱚᱨᱮ 1947 ᱥᱟᱞ ᱨᱮ ᱥᱟᱫᱷᱤᱱ ᱠᱟᱱᱟ ᱱᱚᱣᱟ ᱵᱷᱟᱨᱚᱛ ᱟᱵᱚᱣᱟᱜ, ᱡᱟᱦᱟᱸ ᱤᱱᱰᱤᱭᱟ᱾ ᱛᱟᱦᱞᱮ 2003, ᱢᱟᱱᱮ ᱩᱱ ᱥᱚᱢᱚᱭ ᱫᱚ ᱟᱹᱰᱤ ᱞᱟᱹᱲᱦᱟᱹᱭ ᱦᱩᱭᱩᱜ ᱠᱟᱱ ᱛᱟᱦᱮᱸᱫ ᱜᱮ, ᱢᱟᱱᱮ ᱩᱱᱟᱹᱜ ᱴᱟ ᱡᱮᱢᱚᱱ 1947 ᱡᱟᱦᱟᱸ ᱠᱚ ᱞᱟᱹᱲᱦᱟᱹᱭ ᱞᱮᱫ, ᱚᱱᱠᱟ ᱞᱮᱠᱟ ᱞᱟᱹᱲᱦᱟᱹᱭ ᱫᱚ ᱵᱟᱝ, ᱡᱟᱦᱟᱸ ᱩᱱᱟᱹᱜ ᱴᱟ ᱫᱚ ᱞᱟᱹᱲᱦᱟᱹᱭ ᱵᱟᱝ ᱦᱩᱭᱩᱜ ᱠᱟᱱ ᱛᱟᱦᱮᱸᱫ, ᱠᱤᱱᱛᱩ ᱟᱹᱰᱤ ᱜᱟᱱ ᱟᱹᱰᱤ ᱞᱟᱹᱲᱦᱟᱹᱭ ᱦᱩᱭᱩᱜ ᱠᱟᱱ ᱛᱟᱦᱮᱸᱫ ᱟᱞᱮ ᱥᱮᱫ ᱫᱚ᱾ ᱢᱟᱱᱮ 6ᱴᱟᱢ ᱵᱟᱡᱟᱣ ᱠᱟᱱ ᱥᱮ ᱟᱢ ᱫᱚᱢ ᱵᱟᱭᱨᱮ ᱵᱟᱢ ᱩᱰᱩᱠ ᱫᱟᱲᱮᱭᱟᱜᱼᱟ ᱟᱞᱮ ᱱᱚᱛᱮ ᱫᱚ᱾ ᱛᱟᱦᱞᱮ ᱚᱱᱠᱟ ᱞᱮᱠᱟᱱᱟᱜ ᱦᱟᱞᱟᱛ ᱨᱮ ᱛᱟᱦᱮᱸ ᱠᱟᱱᱟ ᱵᱚᱱ ᱩᱱ ᱥᱚᱢᱚᱭ᱾ ᱱᱤᱛᱚᱜ ᱫᱚ ᱯᱩᱨᱟᱹ ᱥᱟᱹᱫᱷᱤᱱ ᱞᱮᱠᱟᱜᱮ, ᱢᱟᱱᱮ ᱜᱚᱴᱟ ᱫᱤᱥᱚᱢ ᱜᱮ ᱚᱱᱠᱟ ᱞᱮᱠᱟᱱᱟᱜ ᱫᱚ ᱵᱟᱝ ᱟᱸᱡᱚᱢᱚᱜ ᱠᱟᱱᱟ ᱡᱮ ᱱᱚᱝᱠᱟ ᱠᱷᱩᱱ ᱠᱷᱟᱨᱟᱯᱤ ᱱᱚᱝᱠᱟ ᱚᱱᱠᱟ ᱞᱮᱠᱟ ᱦᱩᱭᱩᱜ ᱠᱟᱱᱟ᱾ ᱯᱟᱹᱦᱤᱞ ᱡᱮᱢᱚᱱ ᱵᱚᱢᱟ ᱵᱟᱹᱨᱩᱫ ᱜᱩᱞᱤ ᱵᱚᱱᱫᱩᱠ ᱠᱚ ᱪᱟᱹᱞᱩᱭᱮᱫ ᱛᱟᱦᱮᱸᱫ, ᱚᱱᱠᱟ ᱞᱮᱠᱟ ᱫᱚ ᱱᱮᱛᱟᱨ ᱫᱚ ᱵᱟᱝ ᱦᱩᱭᱩᱜ ᱠᱟᱱᱟ᱾ ᱛᱟᱦᱞᱮ ᱚᱱᱠᱟ ᱞᱮᱠᱟ ᱩᱱᱟᱹᱜ ᱴᱟ ᱫᱚ ᱵᱟᱝ ᱦᱩᱭᱩᱜ ᱠᱟᱱᱟ ᱱᱮᱛᱟᱨ ᱫᱚ, ᱠᱤᱱᱛᱩ ᱩᱱ ᱥᱚᱢᱚᱭ ᱨᱮ ᱚᱱᱠᱟ ᱞᱮᱠᱟ ᱥᱟᱹᱫᱷᱤᱱ ᱦᱚᱸ ᱵᱟᱝ ᱥᱟᱹᱫᱷᱤᱱ ᱠᱟᱱ ᱛᱟᱦᱮᱸᱫ ᱟᱵᱚᱣᱟᱜ ᱵᱷᱟᱨᱚᱛ ᱦᱚᱸ ᱩᱱᱟᱹᱜ ᱴᱟ ᱫᱚ᱾ ᱦᱮᱸ ᱛᱚ ᱥᱟᱹᱫᱷᱤᱱ ᱦᱮᱡ ᱟᱠᱟᱱᱟ, ᱚᱱᱠᱟ ᱞᱮᱠᱟ ᱦᱚᱸ ᱟᱹᱣᱨᱤ ᱥᱟᱹᱫᱷᱤᱱᱚᱜ ᱛᱟᱵᱚᱱᱟ ᱟᱵᱚ ᱵᱷᱟᱨᱚᱛ᱾ ᱴᱷᱤᱠ ᱜᱮᱭᱟ, ᱛᱚ ᱚᱱᱟ ᱵᱩᱡᱽ ᱨᱮᱱᱟᱜ ᱨᱤᱠᱟᱹᱭ ᱢᱟᱵᱚᱱ᱾ ᱱᱤᱛᱚᱜ ᱥᱟᱱᱟᱢ ᱠᱤᱪᱷᱩ ᱵᱚᱱ ᱵᱩᱡᱽ ᱫᱟᱲᱮᱭᱟᱜ ᱠᱟᱱᱟ, ᱥᱟᱱᱟᱢ ᱦᱚᱲ ᱵᱚᱱ ᱵᱩᱡᱽ ᱫᱟᱲᱮᱭᱟᱜ ᱠᱟᱱᱟ ᱥᱳᱥᱟᱞ ᱢᱤᱰᱤᱭᱟ ᱫᱟᱨᱟᱭ ᱛᱮ᱾ ᱱᱤᱛᱚᱜ ᱵᱷᱟᱞ ᱴᱷᱤᱠ ᱵᱷᱟᱵᱽᱛᱮ ᱞᱟᱹᱜᱩᱜ ᱠᱟᱱᱟ, ᱥᱟᱱᱟᱢ ᱠᱤᱪᱷᱩ ᱵᱷᱟᱞᱮ ᱥᱩᱡᱳᱜᱽ ᱥᱩᱵᱤᱫᱷᱟ ᱵᱚᱱ ᱧᱟᱢ ᱮᱫᱟ, ᱚᱱᱟ ᱟᱵᱚ ᱵᱚᱱ ᱵᱩᱡᱽ ᱢᱟ᱾ ᱥᱳᱥᱟᱞ ᱢᱤᱰᱤᱭᱟ ᱛᱚᱠᱷᱚᱱ ᱫᱚ ᱚᱱᱠᱟ ᱞᱮᱠᱟ ᱫᱚ ᱵᱟᱝ ᱛᱟᱦᱮᱸ ᱠᱟᱱᱟ, ᱡᱷᱚᱛᱚ ᱦᱚᱲᱟᱜ ᱛᱤᱨᱮ ᱢᱳᱵᱟᱭᱤᱞ, ᱦᱟᱛᱮ ᱦᱟᱛᱮ ᱢᱳᱵᱟᱭᱤᱞ ᱵᱟᱝ ᱛᱟᱦᱮᱸ ᱠᱟᱱᱟ ᱛᱚᱠᱷᱚᱱ ᱫᱚ᱾ ᱛᱟᱦᱚᱞᱮ ᱥᱟᱱᱟᱢ ᱠᱤᱪᱷᱩ ᱜᱮ ᱥᱤᱥᱴᱮᱢ ᱢᱮᱱᱟᱜᱼᱟ ᱢᱤᱫᱴᱮᱱ, ᱡᱷᱚᱛᱚ ᱠᱤᱪᱷᱩ ᱜᱮ ᱵᱩᱡᱽ ᱦᱩᱭᱩᱜ ᱛᱟᱵᱚᱱᱟ ᱥᱮ᱾ ᱛᱟᱦᱚᱞᱮ ᱚᱱᱟ ᱦᱩᱭᱩᱜ ᱠᱟᱱᱟ ᱠᱟᱛᱷᱟ᱾ ᱤᱱᱟᱹᱜ ᱢᱟᱱᱟᱣ, ᱟᱨ ᱱᱚᱣᱟ ᱨᱮᱭᱟᱜ ᱢᱟᱱᱭᱚᱛᱟ ᱠᱚ ᱮᱢ ᱠᱮᱫᱟ ᱡᱮ ᱵᱚᱞᱮ CGL exam ᱨᱮ ᱛᱤᱱᱟᱹᱜ ᱞᱟᱹᱴᱩ ᱞᱟᱹᱴᱩ UPSC exam, ᱟᱨ ᱡᱮᱥᱮ ᱚᱱᱠᱟᱱ ᱟᱭᱢᱟ ᱮᱠᱡᱟᱢ, ᱡᱮ ᱦᱳᱢ ᱜᱟᱨᱰ ᱥᱮ ᱛᱤᱱᱟᱹᱜ ᱮᱠᱡᱟᱢ ᱦᱩᱭᱩᱜ ᱠᱟᱱᱟ, ᱱᱚᱣᱟ ᱫᱮᱵᱽᱱᱟᱜᱚᱨᱤ ᱞᱤᱯᱤ ᱛᱮᱜᱮ ᱟᱨᱠᱤ ᱱᱤᱛᱚᱜ ᱯᱮᱯᱟᱨ ᱠᱚᱥᱪᱮᱱ ᱡᱚᱛᱚ ᱪᱷᱟᱯᱟᱜ ᱠᱟᱱᱟ᱾ ᱟᱜᱟᱨ ᱩᱱ ᱚᱠᱛᱚ ᱨᱮ ᱟᱯᱮ ᱯᱮ ᱢᱮᱱ ᱞᱮᱠᱷᱟᱡ ᱡᱮ ᱚᱞᱪᱤᱠᱤ ᱞᱤᱯᱤ ᱛᱮ ᱱᱚᱣᱟ ᱡᱷᱟᱲᱠᱷᱚᱸᱰ ᱨᱮᱫᱚ ᱯᱟᱲᱦᱟᱜ ᱦᱩᱭᱩᱜ ᱢᱟ᱾ ᱛᱚ ᱱᱤᱛᱚᱜ ᱥᱮᱬᱟᱭ ᱢᱮ ᱵᱚᱭᱦᱟ, ᱱᱤᱛᱚᱜ ᱥᱮᱬᱟᱭ ᱢᱮ, ᱱᱤᱛᱚᱜ ᱥᱚᱢᱚᱭ ᱢᱮᱱᱟᱜᱼᱟ ᱛᱚ, ᱚᱠᱛᱚ ᱢᱮᱱᱟᱜ ᱜᱮᱭᱟ, ᱦᱮᱸ ᱥᱮ ᱵᱟᱝ? ᱛᱚ ᱥᱟᱱᱟᱢ ᱠᱤᱪᱷᱩ ᱵᱷᱟᱞᱮ ᱵᱷᱟᱵᱛᱮ ᱠᱚᱨᱟᱣ ᱞᱮᱠᱷᱟᱱ ᱜᱮ ᱛᱚ ᱦᱩᱭᱩᱜᱼᱟ᱾ ᱡᱟ ᱦᱩᱭ ᱠᱟᱱᱟ ᱯᱟᱨᱚᱢ ᱟᱠᱟᱱ ᱫᱤᱱ ᱠᱚᱫᱚ ᱚᱱᱟ ᱠᱚᱫᱚ ᱵᱟᱝ ᱨᱩᱣᱟᱹᱲ ᱦᱤᱡᱩᱜᱼᱟ, ᱚᱱᱟ ᱠᱚ ᱡᱟ ᱥᱢᱨᱤᱛᱤ ᱦᱤᱥᱟᱹᱵ ᱛᱮᱜᱮ ᱛᱟᱦᱮᱱᱟ᱾ ᱚᱱᱟ ᱠᱚᱫᱚ ᱯᱟᱨᱚᱢ ᱟᱠᱟᱱ ᱫᱤᱱ ᱩᱭᱦᱟᱹᱨ ᱠᱟᱛᱮ ᱥᱮ ᱚᱱᱟ ᱠᱚ ᱯᱟᱹᱦᱤᱞᱟᱜ ᱨᱟᱹᱜᱤ ᱥᱮ ᱚᱱᱠᱟ ᱞᱮᱠᱟᱱᱟᱜ ᱠᱷᱟᱹᱯᱟᱹᱨᱤ ᱛᱟᱯᱟᱢ ᱨᱟᱹᱜᱤ ᱜᱮ ᱫᱤᱥᱟᱹ ᱠᱟᱛᱮ ᱮᱢ ᱱᱤᱛᱚᱜ ᱮᱢ ᱦᱟᱞᱟᱭᱟ, ᱚᱱᱟ ᱫᱚ ᱴᱷᱤᱠ ᱠᱟᱱᱟ ᱠᱤ? ᱡᱟᱦᱟᱸ ᱟᱵᱚ ᱠᱚ ᱱᱟᱦᱟᱪᱟᱨ ᱟᱠᱟᱫ ᱵᱚᱱᱟ ᱚᱱᱟ ᱫᱚ ᱢᱤᱫᱴᱟᱝ ᱟᱞᱟᱫᱟ ᱵᱮᱯᱟᱨ, ᱠᱤᱱᱛᱩ ᱡᱟᱦᱟᱸ ᱯᱟᱨᱚᱢ ᱠᱟᱱ ᱫᱤᱱ ᱟᱵᱚ ᱛᱟᱞᱟᱨᱮ ᱡᱟᱦᱟᱸ ᱛᱤᱱᱟᱹᱜ ᱥᱚᱢᱚᱥᱥᱟ ᱠᱚ ᱦᱩᱭ ᱠᱟᱱᱟ, ᱚᱱᱟ ᱥᱚᱢᱟᱫᱷᱟᱱ ᱨᱮᱱᱟᱜ ᱵᱚᱱ ᱨᱤᱠᱟᱹᱭ ᱢᱟ ᱱᱤᱛᱚᱜ᱾ ᱛᱚ ᱚᱱᱟ ᱜᱮ ᱡᱩᱫᱤᱢ ᱥᱟᱵ ᱫᱚᱦᱚ ᱠᱟᱜᱼᱟ, ᱚᱱᱟ ᱫᱚ ᱴᱷᱤᱠ ᱠᱟᱱᱟ ᱠᱤ? ᱯᱟᱹᱦᱤᱞ ᱨᱮᱱᱟᱜ ᱠᱟᱛᱷᱟ ᱥᱟᱵ ᱫᱚᱦᱚ ᱠᱟᱛᱮ ᱱᱤᱛᱚᱜ ᱡᱩᱫᱤᱢ ᱠᱷᱟᱹᱯᱟᱹᱨᱤ ᱟᱨᱚᱢ ᱥᱨᱤᱥᱴᱤᱭᱟ, ᱛᱚ ᱚᱱᱟ ᱱᱟᱯᱟᱭᱚᱜᱼᱟ ᱥᱮ ᱥᱚᱢᱟᱫᱷᱟᱱ ᱞᱮᱠᱷᱟᱱ ᱵᱷᱟᱜᱮᱜᱼᱟ? ᱚᱱᱟ ᱵᱩᱡᱽ ᱨᱮᱱᱟᱜ ᱨᱤᱠᱟᱹᱭ ᱛᱟᱵᱚᱱ ᱢᱮ ᱵᱚᱭᱦᱟ᱾